ᱟᱢ ᱥᱟᱱᱛᱤ᱾ 20/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱞᱟᱹᱲ ᱵᱮᱴᱟ, ᱵᱮᱲᱟ ᱛᱟᱨᱟᱥ ᱵᱚᱝᱥᱚ ᱡᱤᱛᱠᱟᱹᱨ ᱢᱟᱞᱟ ᱨᱮᱱᱟᱜ ᱫᱟᱱᱟ ᱵᱮᱱᱟᱣ ᱞᱟᱹᱜᱤᱫ ᱛᱮ ᱥᱟᱹᱨᱤᱢᱚᱛ ᱛᱮ ᱯᱩᱨᱟᱹ ᱥᱩᱫᱽᱫᱷᱚ ᱵᱮᱱᱟᱣ ᱢᱮ᱾ ᱥᱩᱫᱽᱫᱷᱚ ᱵᱮᱱᱟᱣ ᱟᱹᱱᱤᱡ ᱫᱚ ᱫᱷᱚᱨᱚᱢ ᱨᱟᱡᱟ ᱥᱟᱥᱮᱛ ᱠᱷᱚᱱᱟᱜ ᱮ ᱪᱷᱩᱰᱟᱹᱨ ᱩᱛᱟᱹᱨᱚᱜᱼᱟ᱾ ᱫᱩᱞᱟᱹᱲ ᱵᱮᱴᱟ, ᱵᱮᱲᱟ ᱛᱟᱨᱟᱥ ᱵᱚᱝᱥᱚ ᱡᱤᱛᱠᱟᱹᱨ ᱢᱟᱞᱟ ᱨᱮᱱᱟᱜ ᱫᱟᱱᱟ ᱵᱮᱱᱟᱣ ᱞᱟᱹᱜᱤᱫ ᱛᱮ ᱥᱟᱹᱨᱤᱢᱚᱛ ᱛᱮ ᱯᱩᱨᱟᱹ ᱥᱩᱫᱽᱫᱷᱚ ᱵᱮᱱᱟᱣ ᱢᱮ᱾ ᱥᱩᱫᱽᱫᱷᱚ ᱵᱮᱱᱟᱣ ᱟᱹᱱᱤᱡ ᱫᱚ ᱫᱷᱚᱨᱚᱢ ᱨᱟᱡᱟᱜ ᱥᱟᱥᱮᱛ ᱠᱷᱚᱱᱟᱜ ᱮ ᱪᱷᱩᱰᱟᱹᱨ ᱩᱛᱟᱹᱨᱚᱜᱼᱟ᱾ ᱠᱩᱠᱞᱤ, ᱡᱤᱣᱤ ᱜᱚᱨᱚᱵᱤᱭᱟᱹ ᱵᱮᱱᱟᱣ ᱨᱮᱱᱟᱜ ᱢᱮᱦᱱᱚᱛ ᱨᱮ ᱞᱟᱜᱟᱣ ᱟᱠᱟᱱ ᱜᱤᱫᱟᱹᱨ ᱠᱚᱣᱟᱜ ᱚᱠᱟᱴᱟᱜ ᱱᱤᱥᱟᱹ ᱛᱟᱦᱮᱱᱟ? ᱡᱤᱣᱤ ᱜᱚᱨᱚᱵᱤᱭᱟᱹ ᱵᱮᱱᱟᱣ ᱨᱮᱱᱟᱜ ᱢᱮᱦᱱᱚᱛ ᱨᱮ ᱞᱟᱜᱟᱣ ᱟᱠᱟᱱ ᱜᱤᱫᱟᱹᱨ ᱠᱚᱣᱟᱜ ᱚᱠᱟᱴᱟᱜ ᱱᱤᱥᱟᱹ ᱛᱟᱦᱮᱱᱟ? ᱛᱮᱞᱟ, ᱤᱧ ᱫᱚ ᱵᱟᱵᱟᱭᱤᱡ ᱠᱟᱹᱱᱟᱹᱧ᱾ ᱤᱧ ᱫᱚ ᱵᱟᱵᱟᱦᱟᱜ ᱵᱨᱚᱦᱢᱟᱱᱰ ᱨᱤᱱᱤᱡ ᱢᱟᱹᱞᱤᱠ ᱠᱟᱹᱱᱟᱹᱧ᱾ ᱵᱟᱵᱟᱦᱟᱜ ᱛᱷᱩᱢ ᱦᱟᱛᱟᱣ ᱠᱟᱛᱮ ᱡᱮᱜᱮᱛ ᱨᱤᱱᱤᱡ ᱢᱟᱹᱞᱤᱠ ᱤᱧ ᱵᱮᱱᱟᱜ ᱠᱟᱱᱟ᱾ ᱱᱚᱣᱟ ᱱᱤᱥᱟᱹ ᱡᱤᱣᱤ ᱜᱚᱨᱚᱵᱤᱭᱟᱹ ᱛᱟᱦᱮᱱ ᱜᱤᱫᱟᱹᱨ ᱠᱚᱣᱟᱜ ᱜᱮ ᱛᱟᱦᱮᱱᱟ᱾ ᱩᱱᱤ ᱜᱮ ᱦᱚᱠᱫᱟᱨ ᱣᱟᱨᱤᱥ ᱮ ᱵᱮᱱᱟᱣᱜᱼᱟ᱾ ᱩᱱᱤ ᱫᱚ ᱢᱟᱨᱮ ᱫᱩᱱᱤᱭᱟᱹ ᱨᱮᱱᱟᱜ ᱥᱟᱹᱜᱟᱹᱭ ᱩᱭᱦᱟᱹᱨ ᱵᱟᱝ ᱛᱟᱦᱮᱱ ᱛᱟᱭᱟ᱾ ᱡᱤᱣᱤ ᱜᱚᱨᱚᱵᱤᱭᱟᱹ ᱨᱮ ᱦᱮᱡ ᱞᱮᱱ ᱠᱷᱟᱱ ᱜᱮ ᱢᱟᱭᱟ ᱫᱚᱭ ᱪᱟᱹᱢᱠᱟᱹᱜᱼᱟ᱾ ᱡᱤᱣᱤ ᱜᱚᱨᱚᱵᱤᱭᱟᱹ ᱨᱮ ᱦᱮᱡ ᱞᱮᱱ ᱠᱷᱟᱱ ᱜᱮ ᱢᱟᱭᱟ ᱫᱚᱭ ᱪᱚᱢᱠᱟᱣᱜᱼᱟ, ᱪᱟᱹᱢᱠᱟᱹᱜᱼᱟ, ᱠᱩᱥᱤ ᱚᱴᱟᱝ ᱩᱛᱟᱹᱨᱚᱜ ᱛᱟᱭᱟ᱾ ᱚᱱᱟᱛᱮ ᱵᱟᱵᱟᱭ ᱞᱟᱹᱭᱟ, ᱵᱮᱴᱟ, ᱡᱤᱣᱤ ᱜᱚᱨᱚᱵᱤᱭᱟᱹ ᱵᱮᱱᱟᱣ ᱨᱮᱱᱟᱜ ᱢᱮᱦᱱᱚᱛ ᱠᱚᱨᱟᱣ ᱢᱮ᱾ ᱟᱢᱟᱜ ᱚᱞ ᱛᱚᱞ ᱠᱚ ᱫᱚᱦᱚᱭ ᱢᱮ᱾ ᱤᱧ ᱫᱚ ᱵᱟᱵᱟᱭᱤᱡ ᱠᱟᱹᱱᱟᱹᱧ᱾ ᱤᱧ ᱫᱚ ᱵᱟᱵᱟᱦᱟᱜ ᱵᱨᱚᱦᱢᱟᱱᱰ ᱨᱤᱱᱤᱡ ᱢᱟᱹᱞᱤᱠ ᱠᱟᱹᱱᱟᱹᱧ᱾ ᱵᱟᱵᱟᱣᱟᱜ ᱛᱷᱩᱢ ᱦᱟᱛᱟᱣ ᱠᱟᱛᱮ ᱡᱮᱜᱮᱛ ᱨᱤᱱᱤᱡ ᱢᱟᱹᱞᱤᱠ ᱤᱧ ᱵᱮᱱᱟᱣᱜᱼᱟ, ᱱᱚᱣᱟ ᱱᱤᱥᱟᱹ ᱡᱤᱣᱤ ᱜᱚᱨᱚᱵᱤᱭᱟᱹ ᱜᱤᱫᱟᱹᱨ ᱠᱚᱣᱟᱜ ᱜᱮ ᱛᱟᱦᱮᱱᱟ᱾ ᱩᱱᱤ ᱜᱮ ᱦᱚᱠᱫᱟᱨ ᱣᱟᱨᱤᱥ ᱮ ᱵᱮᱱᱟᱣᱜᱼᱟ᱾ ᱩᱱᱤ ᱫᱚ ᱢᱟᱨᱮ ᱫᱩᱱᱤᱭᱟᱹ ᱨᱮᱱᱟᱜ ᱥᱟᱹᱜᱟᱹᱭ ᱩᱭᱦᱟᱹᱨ ᱵᱟᱝ ᱛᱟᱦᱮᱱ ᱛᱟᱭᱟ᱾ ᱡᱤᱣᱤ ᱜᱚᱨᱚᱵᱤᱭᱟᱹ ᱨᱮ ᱦᱮᱡ ᱞᱮᱱ ᱠᱷᱟᱱ ᱜᱮ ᱢᱟᱭᱟ ᱫᱚᱭ ᱪᱚᱢᱠᱟᱣᱜᱼᱟ, ᱠᱩᱥᱤ ᱚᱴᱟᱝ ᱩᱛᱟᱹᱨᱚᱜ ᱛᱟᱭᱟ᱾ ᱚᱱᱟᱛᱮ ᱵᱟᱵᱟᱭ ᱞᱟᱹᱭᱟ, ᱵᱮᱴᱟ, ᱡᱤᱣᱤ ᱜᱚᱨᱚᱵᱤᱭᱟᱹ ᱵᱮᱱᱟᱣᱜ ᱢᱮ, ᱵᱮᱱᱟᱣ ᱨᱮᱱᱟᱜ ᱢᱮᱦᱱᱚᱛ ᱠᱚᱨᱟᱣ ᱢᱮ, ᱟᱢᱟᱜ ᱚᱞ ᱛᱚᱞ ᱫᱚᱦᱚᱭ ᱢᱮ᱾ ᱥᱮᱨᱮᱧ ᱢᱮᱱᱟᱜᱼᱟ, ᱦᱤᱡᱩᱜ ᱠᱟᱱ ᱜᱟᱯᱟ ᱨᱤᱱᱤᱡ ᱟᱢ ᱫᱚ ᱢᱚᱞᱚᱝ ᱟᱹᱱᱤᱡ ᱠᱟᱱᱟᱢ᱾ ᱦᱤᱡᱩᱜ ᱠᱟᱱ ᱜᱟᱯᱟ ᱨᱤᱱᱤᱡ ᱟᱢ ᱫᱚ ᱢᱚᱞᱚᱝ ᱟᱹᱱᱤᱡ ᱠᱟᱱᱟᱢ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱨᱩᱯ ᱵᱚᱥᱚᱱᱛ ᱱᱤᱨᱚᱱ ᱵᱮᱱᱟᱣ ᱢᱮ᱾ ᱢᱚᱪᱟ ᱠᱷᱚᱱ ᱥᱟᱨᱪᱟ ᱜᱮᱭᱟᱱ ᱨᱚᱛᱱᱚ ᱠᱚᱜᱮ ᱨᱚᱲ ᱚᱰᱚᱠ ᱢᱮ᱾ ᱫᱮᱵᱤ ᱫᱮᱵᱛᱟ ᱞᱮᱠᱟ ᱠᱩᱥᱤ ᱢᱮᱡᱟᱡᱽ ᱵᱮᱱᱟᱣ ᱢᱮ᱾ ᱨᱩᱯ ᱵᱚᱥᱚᱱᱛ ᱱᱤᱨᱚᱱ ᱵᱮᱱᱟᱣ ᱢᱮ᱾ ᱢᱚᱪᱟ ᱠᱷᱚᱱᱟᱜ ᱥᱟᱨᱪᱟ ᱜᱮᱭᱟᱱ ᱨᱚᱛᱱᱚ ᱠᱚᱜᱮ ᱨᱚᱲ ᱚᱰᱚᱠ ᱢᱮ᱾ ᱫᱮᱵᱤ ᱫᱮᱵᱛᱟ ᱞᱮᱠᱟ ᱠᱩᱥᱤ ᱢᱮᱡᱟᱡᱽ ᱟᱹᱱᱤᱡ ᱵᱮᱱᱟᱣ ᱢᱮ᱾ ᱫᱚᱥᱟᱨ, ᱜᱮᱭᱟᱱ ᱟᱨ ᱥᱮᱞᱮᱫ ᱫᱟᱲᱮᱛᱮ ᱵᱟᱹᱲᱤᱡ ᱠᱟᱹᱢᱤ ᱠᱚ ᱵᱤᱱᱟᱹᱥ ᱠᱟᱛᱮ ᱵᱟᱵᱟ ᱴᱷᱮᱱ ᱠᱷᱚᱱ ᱰᱚᱵᱚᱞ ᱛᱷᱩᱢ, ᱡᱤᱣᱤ ᱫᱩᱜ ᱟᱨ ᱡᱤᱭᱚᱱ ᱫᱩᱜ ᱦᱟᱛᱟᱣ ᱦᱩᱭᱩᱜ ᱛᱟᱢᱟ᱾ ᱜᱮᱭᱟᱱ ᱟᱨ ᱥᱮᱞᱮᱫ ᱫᱟᱲᱮᱛᱮ ᱵᱟᱹᱲᱤᱡ ᱠᱟᱹᱢᱤ ᱠᱚ ᱵᱤᱱᱟᱹᱥ ᱠᱟᱛᱮ ᱵᱟᱵᱟ ᱴᱷᱮᱱ ᱠᱷᱚᱱ ᱰᱚᱵᱚᱞ ᱛᱷᱩᱢ, ᱡᱤᱣᱤ ᱫᱩᱜ, ᱡᱤᱭᱚᱱ ᱫᱩᱜ ᱦᱟᱛᱟᱣ ᱦᱩᱭᱩᱜ ᱛᱟᱢᱟ᱾ ᱛᱷᱩᱢ, ᱟᱲᱟᱜᱚᱜ ᱠᱷᱟᱱᱮᱢ ᱫᱟᱹᱲ ᱢᱮ᱾ ᱟᱲᱟᱜᱚᱜ ᱠᱷᱟᱱᱮᱢ ᱫᱟᱹᱲ ᱢᱮ᱾ ᱱᱚᱣᱟ ᱯᱟᱴ ᱛᱟᱞᱟᱛᱮ ᱢᱤᱫ ᱱᱟᱢᱵᱟᱨ ᱜᱮ ᱦᱟᱢᱮᱴ ᱟᱹᱱᱤᱡ ᱩᱰᱟᱹᱣ ᱪᱮᱬᱮ ᱵᱷᱟᱹᱵᱤᱜ ᱢᱮ᱾ ᱟᱲᱟᱜᱚᱜ ᱠᱷᱟᱱᱮᱢ ᱫᱟᱹᱲ ᱢᱮ᱾ ᱱᱚᱣᱟ ᱯᱟᱴ ᱛᱟᱞᱟᱛᱮ ᱢᱤᱫ ᱱᱟᱢᱵᱟᱨ ᱜᱮ ᱦᱟᱢᱮᱴ ᱟᱹᱱᱤᱡ ᱩᱰᱟᱹᱣ ᱪᱮᱬᱮ ᱵᱷᱟᱹᱵᱤᱜ ᱢᱮ᱾ ᱩᱰᱟᱹᱣ ᱪᱮᱬᱮ ᱵᱮᱱᱟᱣ ᱞᱟᱹᱜᱤᱫ ᱛᱮ ᱱᱚᱣᱟ ᱯᱟᱴ ᱯᱟᱠᱠᱟ ᱠᱚᱨᱟᱣ ᱢᱮ ᱡᱮ ᱟᱲᱟᱜᱚᱜ ᱠᱷᱟᱱᱮᱢ ᱫᱟᱹᱲ ᱢᱮ᱾ ᱡᱟᱦᱟᱸ ᱞᱮᱠᱟᱱᱟᱜ ᱰᱟᱹᱨ ᱜᱮ ᱟᱢᱟᱜ ᱵᱩᱫᱽᱫᱷᱤ ᱨᱩᱯᱤ ᱡᱟᱸᱜᱟ ᱛᱮ ᱥᱟᱵ ᱠᱟᱛᱮ ᱟᱞᱚᱢ ᱫᱩᱲᱩᱵᱼᱟ᱾ ᱞᱤᱴᱟᱹ ᱵᱟᱵᱟ ᱫᱚ ᱢᱤᱫ ᱱᱚᱢᱵᱚᱨ ᱮ ᱵᱮᱱᱟᱣ ᱟᱠᱟᱱᱟ᱾ ᱱᱚᱣᱟ ᱯᱟᱴ ᱛᱮᱜᱮ ᱞᱤᱴᱟᱹ ᱵᱟᱵᱟ ᱫᱚ ᱢᱤᱫ ᱱᱚᱢᱵᱚᱨ ᱮ ᱵᱮᱱᱟᱣ ᱟᱠᱟᱱᱟ᱾ ᱱᱚᱣᱟ ᱫᱚ ᱟᱞᱚᱢ ᱵᱷᱟᱹᱵᱤᱛᱚᱜᱼᱟ ᱡᱮ ᱜᱟᱛᱮ ᱠᱚ ᱤᱧ ᱠᱚ ᱟᱲᱟᱜ ᱤᱧᱟ ᱛᱚᱧ ᱫᱟᱹᱲᱟ, ᱥᱟᱹᱜᱟᱹᱭ ᱤᱧᱮ ᱟᱲᱟᱜ ᱤᱧᱟ ᱛᱚᱧ ᱫᱟᱹᱲᱟ, ᱟᱸᱡᱷᱟᱴ ᱮᱢᱚᱜ ᱟᱹᱱᱤᱡ ᱟᱸᱡᱷᱟᱴ ᱠᱷᱚᱱᱟᱜ ᱮ ᱟᱲᱟᱜ ᱤᱧᱟ ᱛᱚᱧ ᱫᱟᱹᱲᱟ᱾ ᱵᱟᱝ, ᱱᱤᱡᱮ ᱜᱮ ᱥᱚᱡᱷᱮ ᱱᱚᱣᱟ ᱯᱟᱴ ᱜᱮ ᱯᱟᱲᱦᱟᱣ ᱢᱮ ᱟᱨ ᱯᱨᱮᱠᱴᱤᱠᱮᱞ ᱨᱮ ᱱᱤᱡᱮ ᱜᱮ ᱪᱷᱟᱲᱚᱜ ᱢᱮ᱾ ᱱᱤᱡᱮ ᱜᱮ ᱱᱚᱣᱟ ᱥᱚᱡᱷᱮ ᱯᱟᱴ ᱜᱮ ᱯᱟᱲᱦᱟᱣ ᱢᱮ ᱟᱨ ᱯᱨᱮᱠᱴᱤᱠᱮᱞ ᱨᱮ ᱱᱤᱡᱮ ᱜᱮ ᱪᱷᱟᱲᱚᱜ ᱢᱮ ᱟᱨ ᱫᱟᱹᱲ ᱢᱮ᱾ ᱛᱟᱦᱚᱞᱮ ᱠᱷᱟᱱ ᱜᱮ ᱢᱤᱫ ᱱᱚᱢᱵᱚᱨ ᱨᱮ ᱦᱤᱡᱩᱜ ᱞᱟᱹᱜᱤᱫ ᱛᱮ ᱱᱚᱝᱠᱟ ᱵᱟᱵᱟ ᱴᱷᱮᱱ ᱠᱷᱚᱱ ᱧᱮᱞ ᱟᱸᱡᱚᱢ ᱥᱮᱬᱟ ᱡᱚᱝ ᱢᱮ᱾ ᱦᱤᱛᱞᱟᱹᱭ, ᱡᱟᱦᱟᱸᱭᱟᱜ ᱩᱭᱦᱟᱹᱨ ᱨᱮ ᱢᱤᱫ ᱵᱟᱵᱟ ᱢᱮᱱᱟᱭᱟ, ᱩᱱᱤᱭᱟᱜ ᱢᱚᱱᱮ ᱫᱚ ᱡᱚᱛᱷᱟᱛ ᱟᱹᱰᱤ ᱫᱟᱲᱮᱭᱟᱱ ᱠᱟᱱᱟᱭ᱾ ᱡᱟᱦᱟᱸᱭᱟᱜ ᱩᱭᱦᱟᱹᱨ ᱨᱮ ᱢᱤᱫ ᱵᱟᱵᱟ ᱢᱮᱱᱟᱭᱟ, ᱩᱱᱤᱭᱟᱜ ᱢᱚᱱᱮ ᱫᱚ ᱡᱚᱛᱷᱟᱛ ᱟᱹᱰᱤ ᱫᱟᱲᱮᱭᱟᱱ ᱠᱟᱱᱟᱭ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾